ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱫᱟᱨᱟᱢ᱾ ᱵᱟᱲᱟᱭ ᱛᱟᱵᱚᱱ ᱯᱮ, ᱡᱷᱟᱲᱠᱷᱚᱸᱰ ᱯᱚᱱᱚᱛ ᱨᱮ ᱥᱟᱱᱛᱟᱞᱤ ᱨᱟᱡᱽ ᱵᱷᱟᱥᱟ ᱞᱟᱹᱜᱩ ᱥᱟᱶᱛᱮ 1932 ᱠᱷᱚᱛᱤᱭᱟᱱ ᱟᱫᱷᱟᱨ ᱛᱮ ᱥᱛᱷᱟᱱᱤᱭᱚ ᱱᱤᱛᱤ ᱞᱟᱹᱜᱩᱭ ᱤᱫᱤ ᱠᱟᱛᱮ ᱜᱚᱴᱟ ᱯᱟᱠᱟᱲ ᱡᱷᱟᱲᱠᱷᱚᱸᱰ ᱨᱮ ᱫᱩᱞ ᱫᱩᱞᱟᱹᱣ ᱦᱩᱞᱟᱹ ᱪᱟᱢᱠᱟ ᱪᱟᱵᱟ ᱟᱠᱟᱱᱟ᱾ ᱥᱴᱩᱰᱮᱱᱴ ᱴᱷᱮᱱ ᱠᱷᱚᱱ ᱮᱛᱚᱦᱚᱵ ᱠᱟᱛᱮ ᱨᱟᱡᱽᱱᱤᱛᱤ, ᱥᱚᱢᱟᱡᱽᱱᱤᱛᱤ, ᱥᱟᱱᱟᱢ ᱥᱛᱚᱨ ᱨᱤᱱ ᱦᱚᱲ ᱠᱚ ᱢᱮᱥᱟ ᱠᱟᱛᱮ ᱵᱷᱚᱜᱽᱱᱟᱰᱤ ᱠᱨᱟᱱᱛᱤ ᱥᱛᱷᱚᱞ ᱠᱷᱚᱱ ᱮᱛᱚᱦᱚᱵ ᱠᱟᱛᱮ ᱥᱚᱦᱤᱫ ᱥᱛᱷᱚᱞ ᱯᱟᱸᱪ ᱠᱟᱹᱴᱷᱤᱭᱟᱹ ᱫᱷᱟᱹᱵᱤᱡ ᱮᱫᱽᱨᱮ ᱛᱟᱲᱟᱢ ᱢᱮᱱᱮᱫ ᱟᱠᱨᱳᱥ ᱢᱚᱦᱟᱨᱟᱞᱤ ᱠᱚ ᱥᱟᱯᱲᱟᱣ ᱞᱮᱫᱟ᱾ ᱟᱨ ᱚᱱᱟ ᱥᱚᱦᱤᱫ ᱥᱛᱷᱚᱞ ᱨᱮ ᱛᱤᱸᱜᱩ ᱠᱟᱛᱮ ᱢᱟᱹᱡᱷᱤ ᱵᱟᱵᱟ ᱱᱚᱨᱥᱤᱝᱦᱚ ᱢᱟᱨᱰᱤ ᱪᱮᱫ ᱠᱚᱭ ᱢᱮᱱ ᱠᱮᱫᱟ, ᱫᱮᱞᱟᱝ ᱵᱚᱱ ᱡᱚᱛᱚ ᱠᱚᱛᱮ ᱵᱚᱱ ᱟᱸᱡᱚᱢ ᱞᱮᱜᱮ᱾ 1932 की खतियान, आदिवासी मूलवासी की पहचान। जिंदाबाद, जिंदाबाद। 1932 की खतियान, आदिवासी मूलवासी की पहचान। जिंदाबाद, जिंदाबाद। 1932 की खतियान, आदिवासी मूलवासी की पहचान। जिंदाबाद, जिंदाबाद। ᱦᱟᱥᱟ ᱵᱟᱧᱪᱟᱣ ᱛᱟᱢ, ᱵᱷᱟᱥᱟ ᱵᱟᱧᱪᱟᱣ ᱛᱟᱢ, 1932 ᱠᱷᱟᱛᱭᱟᱱ ᱞᱟᱹᱜᱩ ᱦᱚᱪᱚᱭ ᱛᱟᱢ᱾ ᱟᱡ ᱟᱢ ᱥᱚᱱᱛᱚᱨᱚᱜ ᱢᱮ, ᱟᱢ ᱫᱷᱟᱱᱵᱟᱫᱽ ᱠᱷᱚᱡ ᱛᱮᱦᱮᱧ ᱵᱟᱨᱦᱮᱴ ᱵᱤᱫᱷᱟᱱ ᱥᱚᱵᱷᱟᱢ ᱦᱮᱡ ᱟᱠᱟᱱᱟ᱾ ᱛᱮᱦᱮᱧ ᱦᱮᱞᱤᱠᱚᱯᱴᱟᱨ ᱛᱮᱢ ᱫᱟᱬᱟᱱ ᱠᱟᱱᱟ, ᱦᱮᱞᱤᱠᱚᱯᱴᱟᱨ ᱠᱷᱚᱡ ᱞᱮ ᱯᱷᱮᱰ ᱢᱮᱭᱟ ᱟᱨ ᱨᱤᱠᱥᱟ ᱨᱮᱞᱮ ᱫᱮᱡ ᱢᱮᱭᱟ ᱟᱨ ᱱᱚᱰᱮ ᱠᱷᱚᱡ ᱫᱷᱟᱱᱵᱟᱫᱽ ᱞᱮ ᱠᱩᱞ ᱨᱩᱣᱟᱹᱲ ᱢᱮᱭᱟ᱾ ᱟᱞᱮ ᱵᱟᱞᱮ ᱵᱟᱨᱫᱟᱥᱟ᱾ ᱠᱷᱟᱵᱮᱨᱫᱟᱨ ᱦᱮᱢᱚᱱᱛ ᱥᱚᱨᱮᱱ, ᱟᱯ ᱱᱚᱣᱟ ᱛᱮᱦᱮᱧᱟᱜ ᱱᱚᱰᱮᱱᱟᱜ ᱨᱚᱲ ᱛᱮ ᱟᱢ ᱪᱮᱛᱟᱜ ᱢᱮ ᱟᱨ ᱟᱞᱮᱭᱟᱜ ᱢᱟᱝ ᱯᱩᱨᱟᱹᱣ ᱢᱮ᱾ ᱟᱜᱟᱨ ᱵᱟᱢ ᱯᱩᱨᱟᱹᱣ ᱞᱮᱠᱷᱟᱡ ᱦᱤᱡᱩᱜ ᱠᱟᱱ ᱫᱤᱱ ᱨᱮ ᱦᱮᱞᱤᱠᱚᱯᱴᱟᱨ ᱠᱷᱚᱡ ᱯᱷᱮᱰ ᱠᱟᱛᱮ ᱨᱤᱠᱥᱟ ᱨᱮᱞᱮ ᱫᱮᱡ ᱢᱮᱭᱟ ᱟᱨ ᱱᱚᱰᱮ ᱠᱷᱚᱡ ᱫᱷᱟᱱᱵᱟᱫᱽ ᱞᱮ ᱠᱩᱞ ᱢᱮᱭᱟ᱾ ᱠᱷᱟᱵᱮᱨᱫᱟᱨ, ᱱᱚᱣᱟ ᱞᱟᱹᱜᱤᱫ ᱥᱟᱵᱫᱷᱟᱱᱚᱜ ᱢᱮ᱾ ᱟᱞᱮ ᱨᱳᱰ ᱨᱮ ᱟᱞᱚᱢ ᱦᱮᱡ ᱦᱚᱪᱚᱣᱟᱞᱮᱭᱟ, ᱟᱨ ᱵᱟᱠᱷᱟᱡ ᱟᱯᱮᱭᱟᱜ ᱯᱚᱨᱤᱵᱟᱨ ᱵᱟᱫ ᱛᱤᱦᱤᱧ ᱯᱩᱨᱮ ᱡᱷᱟᱲᱠᱷᱚᱸᱰ ᱯᱨᱚᱫᱮᱥ ᱨᱮ ᱪᱟᱞᱟᱜ ᱠᱟᱱᱟ, ᱟᱯᱮᱭᱟᱜ ᱯᱩᱨᱮ ᱯᱚᱨᱤᱵᱟᱨ ᱵᱟᱫ ᱞᱮ ᱠᱷᱟᱛᱟᱢᱟ ᱟᱨ ᱱᱚᱰᱮ ᱠᱷᱚᱡ ᱞᱮ ᱩᱲᱟᱹᱣ ᱢᱮᱭᱟ ᱟᱢ᱾ ᱱᱚᱰᱮ ᱫᱚ ᱦᱟᱥᱟ ᱨᱮᱭᱟᱜ ᱞᱟᱹᱲᱦᱟᱹᱭ ᱠᱟᱱᱟ, ᱱᱚᱰᱮ ᱫᱚ ᱵᱷᱟᱥᱟ ᱨᱮᱭᱟᱜ ᱞᱟᱹᱲᱦᱟᱹᱭ ᱠᱟᱱᱟ, ᱱᱚᱰᱮ ᱫᱚ ᱥᱚᱝᱵᱤᱫᱷᱟᱱ ᱨᱮᱭᱟᱜ ᱞᱟᱹᱲᱦᱟᱹᱭ ᱠᱟᱱᱟ᱾ ᱢᱤᱫᱴᱮᱡ ᱦᱚᱲ ᱦᱚᱯᱚᱱ ᱠᱟᱱᱟᱢ, ᱟᱢ ᱫᱚ ᱦᱚᱲᱟᱜ ᱵᱟᱢ ᱜᱟᱞᱢᱟᱨᱟᱣ ᱫᱟ, ᱟᱢ ᱫᱚ ᱯᱟᱨᱴᱤ ᱨᱮᱭᱟᱜ ᱮᱢ ᱜᱟᱞᱢᱟᱨᱟᱣ ᱫᱟ᱾ ᱚᱠᱚᱭ ᱡᱚᱠᱷᱮᱡ ᱫᱚ ᱦᱚᱲᱟᱜ ᱟᱨ ᱵᱤᱫᱷᱟᱱ ᱥᱚᱵᱷᱟ ᱨᱮᱫᱚ ᱯᱟᱨᱴᱤ ᱨᱮᱭᱟᱜ᱾ ᱦᱚᱲ ᱦᱚᱯᱚᱱ ᱠᱟᱱ ᱠᱷᱟᱱᱮᱢ, ᱦᱚᱲ ᱦᱚᱯᱚᱱ ᱞᱮᱠᱟᱛᱮ ᱜᱟᱞᱢᱟᱨᱟᱣ ᱢᱮ, ᱯᱟᱨᱴᱤ ᱞᱮᱠᱟᱛᱮ ᱟᱞᱚᱢ ᱜᱟᱞᱢᱟᱨᱟᱣᱟ᱾ ᱚᱱᱟᱛᱮ ᱛᱮᱦᱮᱧ ᱞᱮ ᱥᱟᱵᱫᱷᱟᱱᱮᱫ ᱢᱮᱭᱟ᱾ ᱟᱞᱮᱭᱟᱜ ᱛᱮᱦᱮᱧ ᱱᱚᱰᱮ ᱠᱷᱚᱡ ᱞᱮ ᱟᱦᱣᱟᱱ ᱫᱟ, ᱱᱚᱣᱟ ᱟᱸᱡᱚᱢ ᱢᱮ, ᱟᱨ ᱱᱟᱦᱤ ᱛᱚ ᱛᱮᱨᱟ ᱪᱟᱞᱱᱟ ᱪᱟᱞᱱᱮ ᱣᱟᱞᱟ ᱱᱟᱦᱤ ᱦᱮ᱾ ᱱᱤᱭᱟᱹ ᱢᱮᱱ ᱠᱟᱛᱮ ᱜᱮ ᱤᱧ ᱫᱚᱧ ᱢᱩᱪᱟᱹᱫ ᱫᱟ᱾